ᱞᱟᱥᱟᱲᱦᱮᱫ ᱡᱚᱦᱟᱨ᱾ ᱟᱫᱚ ᱱᱚᱣᱟ ᱛᱮᱦᱮᱧᱟᱜ ᱜᱟᱞᱢᱟᱨᱟᱣ ᱫᱚ ᱚᱱᱟ ᱢᱟᱲᱟᱝ ᱵᱷᱤᱰᱤᱭᱳ ᱨᱮ ᱱᱟᱝ ᱠᱟᱛᱷᱟ ᱵᱚᱱ ᱢᱮᱱᱮᱫ ᱛᱟᱦᱮᱸᱫ ᱠᱟᱱᱟ᱾ ᱟᱫᱚ ᱱᱟᱝ ᱨᱮᱱᱟᱜ ᱫᱚ ᱫᱤᱱᱟᱹᱢ ᱱᱤᱛᱟᱝ ᱱᱟᱝ ᱨᱮᱱᱟᱜ ᱵᱚᱱ ᱜᱟᱞᱢᱟᱨᱟᱣᱮᱫ ᱛᱟᱦᱮᱸᱫ᱾ ᱛᱮᱦᱮᱧ ᱫᱚ ᱚᱱᱟ ᱫᱤᱱᱟᱹᱢ ᱱᱤᱛᱟᱝ ᱱᱟᱝ ᱪᱟᱞᱟᱣᱮᱱ ᱵᱷᱤᱰᱤᱭᱳ ᱵᱚᱱ ᱧᱮᱞ ᱟᱠᱟᱫᱼᱟ᱾ ᱟᱫᱚ ᱛᱮᱦᱮᱧ ᱫᱚ ᱪᱚᱞᱚᱛ ᱱᱤᱛᱟᱝ ᱱᱟᱝ ᱠᱟᱛᱷᱟ ᱵᱚᱱ ᱜᱟᱞᱢᱟᱨᱟᱣᱟ᱾ ᱟᱫᱚ ᱪᱚᱞᱚᱛ ᱱᱤᱛᱟᱝ ᱱᱟᱝ ᱫᱚ ᱚᱠᱟ ᱵᱚᱱ ᱢᱮᱛᱟᱜ ᱠᱟᱱᱟ? ᱪᱚᱞᱚᱛ ᱱᱤᱛᱟᱝ ᱱᱟᱝ ᱫᱚ ᱱᱚᱝᱠᱟᱱᱟᱜ ᱵᱚᱱ ᱢᱮᱛᱟᱜᱼᱟ, ᱚᱠᱟ ᱠᱚ ᱠᱟᱱᱣᱟ ᱛᱮ ᱠᱟᱹᱢᱤ ᱛᱮᱫ ᱫᱚ ᱱᱤᱛ ᱦᱚᱸ ᱪᱟᱞᱟᱜ ᱠᱟᱱ ᱜᱮᱭᱟ, ᱵᱟᱝ ᱪᱟᱵᱟ ᱟᱠᱟᱱᱟ᱾ ᱚᱱᱮ ᱚᱱᱠᱟᱱ ᱠᱟᱱᱣᱟ ᱠᱚᱜᱮ ᱪᱚᱞᱚᱛ ᱱᱤᱛᱟᱝ ᱱᱟᱝ ᱫᱚᱵᱚᱱ ᱢᱮᱛᱟᱜᱼᱟ᱾ ᱚᱠᱟ ᱠᱚ ᱠᱟᱱᱣᱟ ᱨᱮᱱᱟᱜ ᱠᱟᱹᱢᱤ ᱛᱮᱫ ᱫᱚ ᱱᱤᱛᱚᱜ ᱪᱟᱞᱟᱜ ᱠᱟᱱ ᱜᱮᱭᱟ, ᱵᱟᱝ ᱪᱟᱵᱟ ᱟᱠᱟᱱᱟ, ᱚᱱᱮ ᱚᱱᱠᱟᱱᱟᱜ ᱠᱟᱱᱣᱟ ᱠᱚᱜᱮ ᱪᱚᱞᱚᱛ ᱱᱤᱛᱟᱝ ᱱᱟᱝ ᱫᱚᱵᱚᱱ ᱢᱮᱛᱟᱜᱼᱟ᱾ ᱟᱫᱚ ᱚᱱᱟ ᱫᱚ ᱚᱠᱟ ᱞᱮᱠᱟ ᱱᱚᱰᱮ ᱵᱚᱱ ᱦᱟᱸᱜ ᱵᱚᱱ ᱧᱮᱞ ᱜᱚᱫᱟ ᱦᱟᱸᱜ᱾ ᱟᱫᱚ ᱱᱚᱰᱮ ᱢᱤᱫ ᱵᱟᱨ ᱟᱹᱭᱟᱹᱛᱤᱧ ᱢᱮᱱᱟ, ᱚᱱᱠᱟᱱᱟᱜ ᱱᱚᱰᱮ ᱦᱟᱸᱜ, ᱱᱚᱰᱮ ᱡᱚᱛᱚᱥ ᱠᱟᱛᱷᱟ ᱦᱤᱡᱩᱜ ᱠᱟᱱᱟ, ᱵᱮᱡᱚᱛᱚᱥ ᱠᱟᱱᱣᱟ ᱨᱮᱱᱟᱜ᱾ ᱟᱫᱚ ᱠᱟᱱᱣᱟ ᱨᱮᱱᱟᱜ ᱱᱟᱝ ᱠᱟᱛᱷᱟ ᱵᱚᱱ ᱜᱟᱞᱢᱟᱨᱟᱣᱮᱫ ᱠᱟᱱᱟ ᱛᱚ, ᱟᱫᱚ ᱱᱚᱰᱮ ᱫᱚ ᱵᱮᱡᱚᱛᱚᱥ ᱠᱟᱱᱣᱟ ᱨᱮᱱᱟᱜ ᱠᱟᱛᱷᱟ ᱦᱟᱸᱜ ᱤᱧ ᱢᱮᱱ ᱧᱚᱜᱟ᱾ ᱟᱫᱚ ᱚᱱᱟ ᱢᱟᱲᱟᱝ ᱵᱷᱤᱰᱤᱭᱳ ᱨᱮᱦᱚᱸ ᱡᱚᱛᱚᱥ ᱠᱟᱛᱷᱟ ᱫᱚ ᱢᱮᱱ ᱟᱠᱟᱱ ᱜᱮᱭᱟ᱾ ᱵᱮᱡᱚᱛᱚᱥ ᱠᱟᱱᱣᱟ ᱨᱮᱱᱟᱜ ᱱᱟᱝ ᱠᱟᱛᱷᱟ ᱪᱚᱞᱚᱛ ᱱᱤᱛᱟᱝ ᱱᱟᱝ ᱨᱮ᱾ ᱟᱫᱚ ᱵᱮᱡᱚᱛᱚᱥ ᱠᱟᱱᱣᱟ ᱱᱚᱰᱮ ᱦᱟᱸᱜ ᱤᱧ ᱚᱞᱮᱫ ᱠᱟᱱᱟ, ᱚᱱᱟ ᱠᱟᱱᱣᱟ ᱠᱚ ᱢᱩᱪᱟᱹᱫ ᱨᱮ ᱡᱮᱱᱮᱫ ᱛᱟᱦᱮᱱᱟ, ᱚᱱᱟ ᱠᱚᱵᱚᱱ ᱧᱮᱞ ᱞᱮᱠᱷᱟᱱ ᱜᱮ ᱵᱟᱲᱟᱭᱚᱜᱼᱟ ᱡᱮ ᱵᱟᱝᱢᱟ ᱱᱚᱣᱟ ᱫᱚ ᱪᱚᱞᱚᱛ ᱱᱤᱛᱟᱝ ᱱᱟᱝ ᱨᱮᱱᱟᱜ ᱠᱟᱱᱟ ᱢᱮᱱᱛᱮ᱾ ᱟᱫᱚ ᱠᱟᱱᱣᱟ ᱠᱚ ᱢᱩᱪᱟᱹᱫ ᱨᱮ ᱛᱟᱦᱮᱱᱟ ᱚᱜ ᱠᱟᱱᱟ, ᱩᱜ, ᱚᱜ ᱠᱟᱱᱟ, ᱩᱜ ᱠᱟᱱᱟ, ᱟᱨ ᱢᱤᱫᱴᱟᱝ ᱫᱚ ᱦᱩᱭᱩᱜ ᱠᱟᱱᱟ ᱮᱱ ᱠᱟᱱᱟ᱾ ᱦᱚᱸᱜᱼᱚ ᱱᱟ ᱠᱚ ᱠᱟᱱᱣᱟ ᱨᱮᱱᱟᱜ ᱢᱩᱪᱟᱹᱫ ᱨᱮ ᱱᱚᱜᱼᱚ ᱱᱟ ᱡᱮᱱᱮᱫ ᱠᱚ ᱛᱟᱦᱮᱱᱟ᱾ ᱟᱫᱚ ᱩᱱᱠᱷᱟᱱ ᱫᱚᱵᱚᱱ ᱵᱟᱲᱟᱭᱟ ᱵᱟᱝ ᱚᱱᱟ ᱫᱚ ᱪᱚᱞᱚᱛ ᱱᱤᱛᱟᱝ ᱱᱟᱝ ᱨᱮᱱᱟᱜ ᱠᱟᱱᱟ᱾ ᱟᱫᱚ ᱱᱚᱰᱮ ᱦᱟᱸᱜ ᱢᱮᱱᱟᱜᱼᱟ ᱚᱜ ᱠᱟᱱᱟ᱾ ᱟᱫᱚ ᱚᱱᱟ ᱫᱚ ᱚᱠᱟ ᱞᱮᱠᱟᱱᱟᱜ ᱨᱮ? ᱱᱚᱰᱮᱧ ᱚᱞᱟ ᱤᱧ, ᱤᱧ ᱫᱚ ᱵᱟᱝ, ᱩᱱᱤ᱾ ᱩᱱᱤ ᱫᱟᱹᱛᱟᱹᱱᱤᱜ ᱠᱟᱱᱟ᱾ ᱱᱚᱜᱼᱚ ᱱᱟ ᱚᱜ ᱠᱟᱱᱟ ᱨᱮᱱᱟᱜ ᱞᱤᱧ ᱢᱮᱱ ᱠᱮᱫᱟ, ᱚᱱᱟ ᱡᱮᱱᱮᱫ ᱨᱮᱱᱟᱜ᱾ ᱫᱟᱹᱛᱟᱹᱱᱤᱜ ᱠᱟᱱᱟ, ᱦᱚᱸᱜᱼᱚ ᱱᱟ ᱢᱮᱱᱟᱜᱼᱟ ᱦᱟᱸᱜ᱾ ᱟᱫᱚ ᱱᱚᱣᱟ ᱫᱚ ᱦᱩᱭᱩᱜᱼᱟ ᱛᱚᱵᱮ ᱪᱚᱞᱚᱛ ᱱᱤᱛᱟᱝ ᱱᱟᱝ ᱨᱮᱱᱟᱜ᱾ ᱤᱱᱟᱹ ᱛᱟᱭᱚᱢ ᱢᱮᱱᱟᱜᱼᱟ ᱦᱟᱸᱜ ᱚᱜ ᱠᱟᱱᱟ᱾ ᱟᱫᱚ ᱚᱱᱟ ᱫᱚᱧ ᱞᱟᱹᱭᱟ ᱦᱟᱸᱜ ᱤᱧ ᱦᱩᱛᱩᱢᱚᱜ ᱠᱟᱱᱟ, ᱤᱧᱤᱧ ᱦᱩᱛᱩᱢᱚᱜ ᱠᱟᱱᱟ᱾ ᱟᱫᱚ ᱚᱜ ᱠᱟᱱᱟ, ᱦᱩᱛᱩᱢᱚᱜ ᱠᱟᱱᱟ, ᱤᱧᱤᱧ ᱦᱩᱛᱩᱢᱚᱜ ᱠᱟᱱᱟ, ᱤᱧᱤᱧ ᱦᱩᱛᱩᱢᱚᱜ ᱠᱟᱱᱟ, ᱦᱩᱛᱩᱢᱚᱜ ᱢᱚᱜ ᱠᱟᱱᱟ᱾ ᱦᱚᱸᱜᱼᱚ ᱱᱟ, ᱤᱧᱤᱧ ᱦᱩᱛᱩᱢᱚᱜ ᱠᱟᱱᱟ᱾ ᱟᱫᱚ ᱦᱚᱸᱜᱼᱚ ᱱᱟ ᱡᱮᱱᱮᱫ ᱠᱟᱱᱣᱟ ᱨᱮᱱᱟᱜ ᱢᱩᱪᱟᱹᱫ ᱨᱮ ᱦᱚᱸᱜᱼᱚ ᱱᱟ ᱛᱟᱦᱮᱱᱟ, ᱚᱜ, ᱦᱚᱸᱜᱼᱚᱭ ᱚᱜ ᱠᱟᱱᱟ᱾ ᱦᱚᱸᱜᱼᱚ ᱱᱟ ᱜᱮ ᱦᱩᱭᱩᱜ ᱠᱟᱱᱟ ᱪᱚᱞᱚᱛ ᱱᱤᱛᱟᱝ ᱱᱟᱝ ᱨᱮᱵᱚᱱ ᱵᱟᱲᱟᱭᱟ, ᱱᱚᱜᱼᱚ ᱱᱟ ᱛᱟᱦᱮᱸ ᱞᱮᱱᱠᱷᱟᱱ ᱠᱟᱱᱣᱟ ᱨᱮᱱᱟᱜ ᱢᱩᱪᱟᱹᱫ ᱨᱮ᱾ ᱱᱚᱣᱟ ᱫᱚ ᱦᱩᱭᱩᱜ ᱠᱟᱱᱟ ᱵᱮᱡᱚᱛᱚᱥ ᱠᱟᱱᱣᱟ ᱨᱮᱱᱟᱜ ᱠᱟᱛᱷᱟᱧ ᱢᱮᱱᱮᱫ ᱠᱟᱱᱟ᱾ ᱤᱱᱟᱹ ᱛᱟᱭᱚᱢ ᱢᱮᱱᱟᱜᱼᱟ ᱩᱜ ᱠᱟᱱᱟ᱾ ᱩᱜ ᱠᱟᱱᱟ, ᱩᱱᱤ ᱦᱩᱛᱩᱢᱚᱜ ᱠᱟᱱᱟ᱾ ᱩᱱᱤ ᱠᱷᱟᱱ ᱩᱱᱤ ᱫᱚᱭ ᱦᱩᱛᱩᱢᱚᱜ ᱠᱟᱱᱟ᱾ ᱦᱩᱛᱩᱢᱚᱜ, ᱩᱢᱩᱜ ᱠᱟᱱᱟᱭ᱾ ᱩᱢᱩᱜ ᱠᱟᱱᱟ᱾ ᱦᱚᱸ, ᱚᱱᱟ ᱩᱜ ᱠᱟᱱᱟ᱾ ᱩᱢ ᱠᱟᱱᱟ᱾ ᱩᱱᱤ ᱫᱚᱭ ᱩᱢ ᱠᱟᱱᱟ᱾ ᱟᱫᱚ ᱦᱚᱸᱜᱼᱚ ᱱᱟ ᱫᱚ ᱠᱟᱱᱣᱟ ᱫᱚ ᱦᱩᱭᱩᱜ ᱠᱟᱱᱟ ᱩᱢ, ᱟᱨ ᱚᱱᱟ ᱫᱚ ᱦᱩᱭᱩᱜ ᱠᱟᱱᱟ ᱡᱮᱱᱮᱫ, ᱩᱢ ᱠᱟᱱᱟ᱾ ᱦᱚᱸᱜᱼᱚ ᱱᱟ ᱫᱚ ᱦᱩᱭᱱᱟ ᱟᱫᱚ ᱪᱚᱞᱚᱛ ᱱᱤᱛᱟᱝ ᱱᱟᱝ ᱨᱮᱱᱟᱜ ᱵᱮᱡᱚᱛᱚᱥ ᱠᱟᱱᱣᱟ ᱨᱮᱱᱟᱜ ᱤᱧ ᱢᱮᱱᱮᱫ ᱠᱟᱱᱟ᱾ ᱤᱱᱟᱹ ᱛᱟᱭᱚᱢ ᱢᱮᱱᱟᱜᱼᱟ ᱦᱟᱸᱜ ᱮᱱ ᱠᱟᱱᱟ, ᱱᱚᱜᱼᱚᱭ ᱮᱱ ᱠᱟᱱᱟ᱾ ᱟᱫᱚ ᱱᱚᱣᱟ ᱫᱚ ᱚᱠᱟ ᱞᱮᱠᱟ ᱠᱟᱱᱣᱟ ᱨᱮᱱᱟᱜ ᱢᱩᱪᱟᱹᱫ ᱨᱮ ᱛᱟᱦᱮᱱᱟ ᱮᱱ ᱠᱟᱱᱟ᱾ ᱟᱞᱮ ᱞᱮ ᱫᱟᱬᱟᱱ ᱠᱟᱱᱟ, ᱫᱟᱬᱟᱱ ᱠᱟᱱᱟ, ᱟᱞᱮ ᱞᱮ ᱫᱟᱬᱟᱱ ᱠᱟᱱᱟ᱾ ᱚᱱᱟ ᱮᱱ ᱠᱟᱱᱟ᱾ ᱚᱱᱟ ᱛᱟᱦᱮᱸ ᱞᱮᱱᱠᱷᱟᱱ ᱱᱚᱣᱟ ᱫᱚ ᱪᱚᱞᱚᱛ ᱱᱤᱛᱟᱝ ᱱᱟᱝ ᱨᱮᱱᱟᱜ ᱵᱮᱡᱚᱛᱚᱥ ᱠᱟᱱᱣᱟ ᱨᱮᱱᱟᱜ᱾ ᱟᱫᱚ ᱱᱚᱜᱼᱚ ᱱᱚᱝᱠᱟ ᱜᱮ ᱠᱟᱱᱣᱟ ᱨᱮᱱᱟᱜ ᱛᱟᱭᱚᱢ ᱨᱮ ᱚᱜ ᱠᱟᱱᱟ, ᱚᱜ ᱠᱟᱱᱟ, ᱩᱜ ᱠᱟᱱᱟ, ᱮᱱ ᱠᱟᱱᱟ ᱛᱟᱦᱮᱸ ᱞᱮᱱᱠᱷᱟᱱ ᱱᱚᱣᱟ ᱫᱚ ᱵᱮᱡᱚᱛᱚᱥ ᱠᱟᱱᱣᱟ ᱨᱮᱱᱟᱜ ᱪᱚᱞᱚᱛ ᱱᱤᱛᱟᱝ ᱱᱟᱝ ᱨᱮ ᱦᱩᱭᱩᱜᱼᱟ᱾ ᱟᱫᱚ ᱤᱱᱟᱹ ᱛᱟᱭᱚᱢ ᱫᱚ ᱡᱚᱛᱚᱥ ᱠᱟᱱᱣᱟ ᱨᱮᱱᱟᱜ ᱵᱚᱱ ᱧᱮᱞ ᱞᱮᱜᱮ᱾ ᱡᱚᱛᱚᱥ ᱠᱟᱱᱣᱟ ᱨᱮᱱᱟᱜ ᱫᱚ ᱚᱱᱟ ᱦᱚᱸ ᱵᱤᱱ ᱡᱤᱣᱤᱭᱟᱱ ᱡᱚᱛᱚᱥ ᱠᱟᱱᱣᱟ ᱨᱮᱵᱚᱱ ᱧᱮᱞ ᱞᱮᱜᱮ ᱢᱟᱲᱟᱝ᱾ ᱡᱚᱛᱚᱥ ᱫᱚ ᱵᱟᱨᱭᱟ ᱛᱚ, ᱵᱤᱱ ᱡᱤᱣᱤᱭᱟᱱ ᱟᱨ ᱡᱤᱣᱤᱭᱟᱱ ᱡᱚᱛᱚᱥ ᱠᱟᱱᱣᱟ᱾ ᱵᱤᱱ ᱡᱤᱣᱤᱭᱟᱱ ᱡᱚᱛᱚᱥ ᱠᱟᱱᱣᱟ ᱨᱮᱱᱟᱜ ᱚᱡᱟ ᱫᱚ ᱵᱟᱝ ᱦᱩᱭᱩᱜᱼᱟ, ᱡᱤᱣᱤᱭᱟᱱ ᱠᱟᱱᱣᱟ ᱨᱮᱱᱟᱜ ᱚᱡᱟ ᱫᱚ ᱦᱩᱭᱩᱜᱼᱟ᱾ ᱟᱫᱚ ᱱᱚᱰᱮ ᱦᱟᱸᱜ ᱵᱤᱱ ᱡᱤᱣᱤᱭᱟᱱ ᱠᱟᱱᱟ ᱡᱚᱛᱚᱥᱟᱜ, ᱵᱤᱱ ᱡᱤᱣᱤᱭᱟᱱ ᱠᱟᱱᱣᱟ ᱨᱮᱱᱟᱜ ᱵᱚᱱ ᱧᱮᱞ ᱜᱚᱫ ᱞᱮᱜᱮ᱾ ᱚᱱᱟ ᱫᱚ ᱠᱟᱱᱣᱟ ᱛᱟᱭᱚᱢ ᱨᱮ ᱮᱫ ᱟ ᱵᱟᱝᱠᱷᱟᱱ ᱮᱫᱟ, ᱮᱫ ᱟ ᱵᱟᱝᱠᱷᱟᱱ ᱮᱫᱟ, ᱵᱟᱝᱠᱷᱟᱱ ᱮᱫ ᱠᱟᱱᱟ, ᱦᱚᱸᱜᱼᱚ ᱱᱟ ᱠᱚ ᱛᱟᱦᱮᱱᱟ ᱠᱟᱱᱣᱟ ᱛᱟᱭᱚᱢ ᱨᱮ᱾ ᱵᱤᱱ ᱡᱤᱣᱤᱭᱟᱱ ᱠᱟᱱᱣᱟ ᱨᱮᱱᱟᱜ ᱮᱫ ᱟ ᱵᱟᱝᱠᱷᱟᱱ ᱮᱫᱟ, ᱵᱟᱝᱠᱷᱟᱱ ᱮᱫ ᱠᱟᱱᱟ, ᱦᱚᱸᱜᱼᱚ ᱱᱟ ᱠᱚ ᱛᱟᱦᱮᱱᱟ ᱦᱟᱸᱜ ᱠᱟᱱᱣᱟ ᱠᱚᱣᱟᱜ ᱢᱩᱪᱟᱹᱫ ᱨᱮ᱾ ᱟᱫᱚ ᱮᱫ ᱠᱟᱱᱟ, ᱤᱧ ᱵᱤᱱ ᱡᱤᱣᱤᱭᱟᱱᱟᱜ ᱫᱟᱠᱟᱧ ᱡᱚᱢ ᱮᱫ ᱟ᱾ ᱦᱚᱸᱜᱼᱚ ᱱᱟ ᱡᱚᱢ ᱮᱫ ᱟ, ᱦᱚᱸᱜᱼᱚ ᱱᱟ ᱦᱩᱭᱩᱜ ᱠᱟᱱᱟ ᱡᱮᱱᱮᱫ ᱛᱚ᱾ ᱦᱚᱸᱜᱼᱚ ᱱᱟ ᱠᱟᱱᱣᱟ ᱨᱮᱱᱟᱜ ᱡᱮᱱᱮᱫ ᱫᱚ ᱱᱚᱣᱟ᱾ ᱟᱫᱚ ᱡᱚᱢ ᱫᱚ ᱠᱟᱱᱣᱟ ᱠᱟᱱᱟ, ᱚᱱᱟ ᱛᱟᱭᱚᱢ ᱨᱮ ᱮᱫ ᱟ᱾ ᱛᱚᱵᱮ ᱮᱫ ᱟ ᱫᱚ ᱤᱧ ᱫᱚ ᱫᱟᱠᱟᱧ ᱡᱚᱢᱮᱫ ᱠᱟᱱᱟ᱾ ᱱᱚᱣᱟ ᱫᱚ ᱵᱤᱱ ᱡᱤᱣᱤ ᱨᱮᱱᱟᱜ, ᱫᱟᱠᱟ ᱫᱚ ᱵᱤᱱ ᱡᱤᱣᱤᱭᱟᱱ ᱠᱟᱱᱟ ᱛᱚ, ᱱᱩᱭ ᱫᱚ ᱢᱩᱛᱟᱹᱱ ᱠᱟᱱᱟ, ᱱᱩᱭᱟᱜ ᱡᱚᱢ ᱫᱚ, ᱡᱚᱥ ᱫᱚ ᱡᱚᱢ ᱠᱟᱱᱟ᱾ ᱟᱫᱚ ᱡᱚᱢ ᱫᱚ ᱪᱮᱫ ᱮᱢ ᱡᱚᱢᱟ? ᱫᱟᱠᱟᱢ ᱡᱚᱢᱟ᱾ ᱚᱱᱟ ᱫᱟᱠᱟ ᱫᱚ ᱦᱩᱭᱩᱜ ᱠᱟᱱᱟ ᱡᱚᱛᱚᱥ᱾ ᱱᱚᱣᱟ ᱫᱚ ᱟᱹᱰᱤ ᱫᱤᱱ ᱠᱷᱚᱱ ᱜᱤᱧ ᱢᱮᱱᱮᱫ ᱠᱟᱱᱟ, ᱢᱟᱲᱟᱝ ᱵᱷᱤᱰᱤᱭᱳ ᱨᱮᱦᱚᱸᱧ ᱢᱮᱱᱮᱫ ᱠᱟᱱᱟ᱾ ᱟᱫᱚ ᱱᱚᱣᱟ ᱠᱟᱛᱷᱟ ᱮᱫ ᱟ, ᱮᱫ ᱟ ᱦᱩᱭᱱᱟ, ᱤᱱᱟᱹ ᱛᱟᱭᱚᱢ ᱢᱮᱱᱟᱜ ᱮᱫᱟ᱾ ᱟᱫᱚ ᱱᱤᱭᱟᱹ ᱜᱮ ᱤᱧ ᱫᱟᱠᱟᱧ ᱡᱚᱢ ᱮᱫᱟ᱾ ᱡᱚᱢ ᱮᱫᱟ, ᱞᱟᱹᱭ ᱟᱹᱧ ᱥᱮ ᱮᱫᱼᱟ, ᱵᱟᱝᱠᱷᱟᱱ ᱮᱫᱟ, ᱡᱚᱢ ᱮᱫᱟ᱾ ᱟᱨ ᱢᱮᱱᱟᱜ ᱟᱹᱧ ᱮᱫ ᱠᱟᱱᱟ, ᱤᱧ ᱫᱟᱠᱟᱧ ᱡᱚᱢᱮᱫ ᱠᱟᱱᱟ᱾ ᱱᱚᱜᱼᱚ ᱱᱚᱝᱠᱟ ᱛᱟᱦᱮᱱᱟ᱾ ᱚᱱᱟ ᱫᱚ ᱵᱤᱱ ᱡᱤᱣᱤᱭᱟᱱ ᱡᱚᱛᱚᱥ ᱠᱟᱱᱣᱟ ᱨᱮᱱᱟᱜ, ᱠᱟᱱᱣᱟ ᱨᱮᱱᱟᱜ ᱡᱮᱱᱮᱫ ᱛᱮᱫ ᱛᱟᱭᱚᱢ ᱨᱮ ᱡᱮᱱᱮᱫᱚᱜᱼᱟ᱾ ᱱᱚᱜᱼᱚ ᱱᱟ ᱠᱚᱜᱮ ᱦᱩᱭᱩᱜ ᱠᱟᱱᱟ ᱵᱤᱱ ᱡᱤᱣᱤᱭᱟᱱ ᱨᱮᱱᱟᱜ ᱡᱚᱛᱚᱥ ᱨᱮᱱᱟᱜ ᱪᱚᱞᱚᱛ ᱱᱤᱛᱟᱝ ᱱᱟ ᱨᱮᱱᱟᱜ᱾ ᱟᱨ ᱤᱱᱟᱹ ᱛᱟᱭᱚᱢ ᱫᱚ ᱱᱚᱣᱟ ᱦᱩᱭᱱᱟ ᱵᱤᱱ ᱡᱤᱣᱤᱭᱟᱱ᱾ ᱛᱚᱵᱮ ᱱᱚᱰᱮ ᱟᱨᱦᱚᱸ ᱡᱤᱣᱤᱭᱟᱱ ᱨᱮᱵᱚᱱ ᱦᱮᱡ ᱞᱮᱱ ᱜᱮ᱾ ᱡᱤᱣᱤᱭᱟᱱ ᱨᱮᱫᱚ ᱵᱟᱝᱟ, ᱟᱫᱚ ᱱᱚᱰᱮ ᱵᱤᱱ ᱡᱤᱣᱤᱭᱟᱱ ᱠᱟᱛᱷᱟᱧ ᱢᱮᱱᱮᱫ ᱠᱷᱟᱱ ᱫᱚ ᱟᱨ ᱵᱤᱱ ᱡᱤᱣᱤᱭᱟᱱ ᱨᱮᱜᱮ ᱵᱚᱱ ᱞᱟᱹᱭ ᱞᱮᱜᱮ᱾ ᱠᱟᱱᱣᱟ ᱠᱚ ᱛᱟᱭᱚᱢ ᱨᱮ ᱟᱜ, ᱟ, ᱦᱚᱸᱜᱼᱚ ᱱᱟ ᱡᱮᱱᱮᱫ ᱛᱟᱦᱮᱱᱟ ᱦᱟᱸᱜ ᱵᱤᱱ ᱡᱤᱣᱤᱭᱟᱱᱟᱜ ᱨᱮ᱾ ᱵᱤᱱ ᱡᱤᱣᱤᱭᱟᱱᱟᱜ ᱠᱷᱟᱱ ᱫᱚ ᱱᱚᱰᱮ ᱞᱟᱹᱭᱟ ᱩᱱᱤ, ᱨᱟᱪᱟᱭ, ᱡᱚᱜᱟᱜ, ᱟᱜ ᱠᱟᱱᱟ᱾ ᱱᱚᱰᱮ ᱫᱚ ᱠᱟᱱᱟ, ᱟᱜ ᱠᱟᱱᱟ᱾ ᱦᱚᱸᱜᱼᱚ ᱱᱟ, ᱱᱚᱣᱟ ᱠᱟᱱᱣᱟ ᱠᱚ ᱛᱟᱭᱚᱢ ᱨᱮ ᱟᱜ ᱠᱟᱱᱟ ᱡᱮᱱᱮᱫ ᱛᱟᱦᱮᱱᱟ, ᱚᱱᱟ ᱫᱚ ᱵᱤᱱ ᱡᱤᱣᱤᱭᱟᱱ ᱨᱮᱱᱟᱜ᱾ ᱩᱱᱤ ᱨᱟᱪᱟᱭ ᱡᱚᱜᱟᱜ ᱠᱟᱱᱟ, ᱱᱚᱜᱼᱚᱭ ᱟᱜ ᱠᱟᱱᱟ᱾ ᱩᱱᱤ ᱨᱟᱪᱟᱭ ᱡᱚᱜᱟᱜ ᱠᱟᱱᱟ᱾ ᱦᱚᱸ, ᱚᱱᱟ ᱦᱩᱭᱱᱟ ᱵᱤᱱ ᱡᱤᱣᱤᱭᱟᱱ ᱨᱮᱱᱟᱜ ᱫᱚ ᱡᱚᱛᱚᱥ᱾ ᱟᱫᱚ ᱚᱱᱟ ᱡᱚᱜ ᱫᱚ ᱠᱟᱱᱣᱟ ᱠᱟᱱᱟ, ᱚᱱᱟ ᱛᱟᱭᱚᱢ ᱨᱮ ᱚᱜ ᱠᱟᱱᱟ, ᱚᱱᱟ ᱫᱚ ᱡᱮᱱᱮᱫ, ᱚᱱᱟ ᱛᱟᱦᱮᱸ ᱞᱮᱱᱠᱷᱟᱱ ᱚᱱᱟ ᱫᱚ ᱦᱩᱭᱩᱜᱼᱟ ᱪᱚᱞᱚᱛ ᱱᱤᱛᱟᱝ ᱱᱟ ᱨᱮᱱᱟᱜ ᱵᱤᱱ ᱡᱤᱣᱤᱭᱟᱱᱟᱜ᱾ ᱤᱱᱟᱹ ᱛᱟᱭᱚᱢ ᱡᱤᱣᱤᱭᱟᱱᱟᱜ ᱠᱟᱛᱷᱟ ᱵᱚᱱ ᱢᱮᱱ ᱜᱚᱫ ᱞᱮᱜᱮ᱾ ᱡᱤᱣᱤᱭᱟᱱᱟᱜ ᱡᱚᱛᱚᱥ ᱨᱮᱫᱚ ᱚᱱᱟ ᱠᱟᱱᱣᱟ ᱛᱟᱭᱚᱢ ᱨᱮ ᱮᱫ ᱛᱟᱦᱮᱱᱟ, ᱠᱟᱱᱣᱟ ᱛᱟᱭᱚᱢ ᱨᱮ ᱮᱫ ᱛᱟᱦᱮᱱᱟ᱾ ᱤᱱᱟᱹ ᱛᱟᱭᱚᱢ ᱨᱮ ᱱᱚᱰᱮ ᱡᱚᱛᱚᱥ ᱠᱚᱣᱟᱜ ᱚᱡᱟ ᱛᱮ ᱡᱤᱣᱤᱭᱟᱱ ᱠᱟᱱ ᱡᱚᱛᱚᱥᱟᱜ ᱚᱡᱟ ᱦᱩᱭᱩᱜᱼᱟ᱾ ᱚᱱᱟᱛᱮ ᱞᱟᱹᱭᱟ ᱱᱚᱰᱮ ᱫᱚ ᱚᱡᱟ ᱛᱟᱦᱮᱱᱟ, ᱡᱚᱛᱚᱥ ᱠᱟᱱᱣᱟ ᱨᱮᱱᱟᱜ ᱚᱡᱟ ᱛᱟᱦᱮᱱ ᱛᱮ ᱢᱩᱪᱟᱹᱫ ᱨᱮ ᱟ ᱵᱟᱝᱠᱷᱟᱱ ᱠᱟᱱᱟ ᱛᱟᱦᱮᱱᱟ᱾ ᱡᱤᱣᱤᱭᱟᱱ ᱨᱮᱱᱟᱜ ᱡᱚᱛᱚᱥ ᱨᱮᱱᱟᱜ ᱠᱟᱱᱣᱟ ᱛᱟᱭᱚᱢ ᱨᱮ ᱮᱫ ᱛᱟᱦᱮᱱᱟ᱾ ᱤᱱᱟᱹ ᱛᱟᱭᱚᱢ ᱨᱮᱫᱚ ᱚᱡᱟ ᱠᱚᱣᱟᱜ, ᱡᱚᱛᱚ ᱥᱟᱶ ᱚᱡᱟ ᱛᱟᱦᱮᱱᱟ, ᱤᱱᱟᱹ ᱛᱟᱭᱚᱢ ᱨᱮ ᱢᱩᱪᱟᱹᱫ ᱨᱮ ᱛᱟᱦᱮᱱᱟ ᱟ ᱵᱟᱝᱠᱷᱟᱱ ᱠᱟᱱᱟ᱾ ᱦᱚᱸᱜᱼᱚ ᱱᱟ ᱠᱚ ᱟᱹᱰᱤᱜᱟᱱ ᱜᱤᱧ ᱢᱮᱱ ᱠᱮᱜᱼᱟ ᱦᱟᱸᱜ᱾ ᱠᱟᱱᱣᱟ ᱛᱟᱭᱚᱢ ᱨᱮ ᱮᱫ, ᱤᱱᱟᱹ ᱛᱟᱭᱚᱢ ᱨᱮ ᱚᱡᱟ ᱛᱟᱦᱮᱱᱟ ᱡᱚᱛᱚ ᱥᱟᱶ, ᱤᱱᱟᱹ ᱢᱩᱪᱟᱹᱫ ᱨᱮᱫᱚ ᱛᱟᱦᱮᱱᱟ ᱟ ᱵᱟᱝᱠᱷᱟᱱ ᱠᱟᱱᱟ᱾ ᱟᱫᱚ ᱩᱱ ᱫᱚᱵᱚᱱ ᱵᱟᱲᱟᱭᱟ ᱱᱚᱣᱟ ᱫᱚ ᱪᱚᱞᱚᱛ ᱱᱤᱛᱟᱝ ᱱᱟᱝ ᱨᱮᱱᱟᱜ ᱠᱟᱱᱟ᱾ ᱟᱫᱚ ᱚᱱᱟ ᱫᱚ ᱚᱠᱟ ᱞᱮᱠᱟ? ᱪᱚᱨᱮ, ᱢᱮᱨᱚᱢ ᱠᱚ ᱛᱮᱡ ᱮ ᱜᱩᱯᱤ ᱮᱫ ᱠᱚᱣᱟ᱾ ᱱᱚᱰᱮ ᱟ᱾ ᱟᱪᱪᱷᱟ, ᱜᱩᱯᱤ ᱫᱚ ᱠᱟᱱᱣᱟ ᱠᱟᱱᱟ᱾ ᱤᱱᱟᱹ ᱛᱟᱭᱚᱢ ᱨᱮ ᱮᱫ ᱦᱮᱡ ᱮᱱᱟ᱾ ᱤᱱᱟᱹ ᱛᱟᱭᱚᱢ ᱨᱮ ᱱᱚᱰᱮ ᱫᱚ ᱡᱚᱛᱚᱥ᱾ ᱤᱱᱟᱹ ᱢᱩᱪᱟᱹᱫ ᱨᱮ ᱢᱮᱱᱟᱜᱼᱟ ᱟ᱾ ᱛᱚᱵᱮ ᱠᱟᱱᱣᱟ ᱛᱟᱭᱚᱢ ᱨᱮ ᱮᱫ, ᱤᱱᱟᱹ ᱛᱟᱭᱚᱢ ᱨᱮ ᱚᱡᱟ ᱛᱟᱦᱮᱱᱟ, ᱤᱱᱟᱹ ᱛᱟᱭᱚᱢ ᱨᱮ ᱟ ᱵᱟᱝᱠᱷᱟᱱ ᱠᱟᱱᱟ ᱛᱟᱦᱮᱱᱟ᱾ ᱱᱚᱰᱮ ᱫᱚ ᱟ ᱢᱮᱱᱟᱜᱼᱟ᱾ ᱟᱫᱚ ᱛᱚᱵᱮ ᱟ ᱦᱩᱭ ᱠᱟᱱᱟ, ᱠᱟᱱᱟ ᱫᱚ ᱪᱮᱫ ᱞᱮᱠᱟ ᱨᱮ ᱦᱩᱭᱩᱜᱼᱟ ᱛᱚᱵᱮ? ᱟᱫᱚ ᱚᱱᱟ ᱫᱚ ᱦᱩᱭᱩᱜᱼᱟ, ᱪᱚᱨᱮ ᱢᱮᱨᱚᱢ ᱠᱚ ᱛᱮᱡ ᱮ ᱜᱩᱯᱤᱭᱮᱫ ᱠᱚ ᱠᱟᱱᱟ᱾ ᱦᱚᱸ, ᱚᱱᱟ ᱦᱩᱭᱩᱜᱼᱟ᱾ ᱱᱚᱰᱮ ᱫᱚ ᱟ ᱫᱚ ᱦᱩᱭ ᱠᱟᱱᱟ, ᱤᱱᱟᱹ ᱫᱚ ᱠᱟᱱᱟ ᱢᱮᱱᱟᱜᱼᱟ᱾ ᱟᱫᱚ ᱚᱱᱟ ᱫᱚ ᱦᱩᱭᱩᱜᱼᱟ ᱱᱚᱰᱮ ᱠᱚ ᱠᱟᱱᱟ᱾ ᱦᱚᱸᱜᱼᱚ ᱱᱟ᱾ ᱚᱱᱟ ᱫᱚ ᱪᱚᱨᱮ ᱢᱮᱨᱚᱢ ᱠᱚ ᱛᱮᱡ ᱮ ᱜᱩᱯᱤᱭᱮᱫ ᱠᱚ ᱠᱟᱱᱟ᱾ ᱦᱚᱸᱜᱼᱚ ᱱᱟ ᱫᱚ ᱠᱟᱱᱣᱟ ᱛᱟᱭᱚᱢ ᱨᱮᱱᱟᱜ ᱡᱮᱱᱮᱫ ᱠᱟᱱᱟ᱾ ᱱᱚᱣᱟ ᱫᱚ ᱦᱩᱭᱩᱜ ᱠᱟᱱᱟ ᱚᱡᱟ, ᱱᱚᱣᱟ ᱫᱚ ᱦᱩᱭᱩᱜ, ᱦᱳᱭ, ᱚᱡᱟ᱾ ᱤᱱᱟᱹ ᱛᱟᱭᱚᱢ ᱢᱮᱱᱟᱜᱼᱟ ᱠᱟᱱᱟ, ᱱᱚᱜᱼᱚ ᱱᱟ ᱠᱟᱱᱟ᱾ ᱟ ᱨᱮᱱᱟᱜ ᱫᱚᱧ ᱞᱟᱹᱭ ᱠᱟᱜᱼᱟ ᱢᱟᱲᱟᱝ ᱨᱮ, ᱟ ᱨᱮᱱᱟᱜ ᱫᱚ ᱦᱩᱭ ᱞᱮᱱᱟ ᱮᱫ ᱠᱚᱣᱟ, ᱢᱩᱪᱟᱹᱫ ᱨᱮ ᱟ ᱛᱟᱦᱮᱸᱭᱟ᱾ ᱟᱫᱚ ᱱᱚᱣᱟ ᱨᱮᱫᱚ ᱱᱤᱛᱚᱜ ᱫᱚ ᱠᱟᱱᱟ ᱢᱮᱱᱚᱜᱚᱜ ᱠᱟᱱ ᱠᱷᱟᱱ ᱫᱚ ᱪᱚᱨᱮ ᱢᱮᱨᱚᱢ ᱠᱚ ᱛᱮᱡ ᱮ ᱜᱩᱯᱤᱭᱮᱫ ᱠᱚ ᱠᱟᱱᱟ᱾ ᱢᱟᱪᱮᱫ ᱜᱚᱢᱠᱮ ᱟᱞᱮ ᱛᱮᱡ ᱮ ᱯᱟᱲᱦᱟᱣᱮᱫ ᱞᱮᱭᱟ᱾ ᱢᱟᱪᱮᱫ ᱜᱚᱢᱠᱮ ᱟᱞᱮ ᱛᱮᱡ ᱮ ᱯᱟᱲᱦᱟᱣᱮᱫ ᱞᱮᱭᱟ᱾ ᱢᱟᱪᱮᱫ ᱜᱚᱢᱠᱮ ᱟᱞᱮ ᱛᱮᱡ ᱮ ᱯᱟᱲᱦᱟᱣᱮᱫ ᱞᱮᱭᱟ᱾ ᱯᱟᱲᱦᱟᱣ᱾ ᱯᱟᱲᱦᱟᱣ ᱮᱫ ᱞᱮ ᱮᱭᱟ, ᱱᱚᱜᱼᱚᱭ ᱟ, ᱟ᱾ ᱱᱚᱜᱼᱚᱭ ᱠᱟᱱᱣᱟ ᱛᱟᱭᱚᱢ ᱯᱟᱲᱦᱟᱣ, ᱱᱚᱜᱼᱚᱭ ᱱᱚᱰᱮ ᱦᱩᱭᱩᱜ ᱠᱟᱱᱟ ᱠᱟᱱᱣᱟ ᱛᱟᱭᱚᱢ ᱮᱫ ᱡᱮᱱᱮᱫ ᱮᱱᱟ᱾ ᱱᱚᱣᱟ ᱫᱚ ᱡᱚᱛᱚᱥ᱾ ᱟᱪᱪᱷᱟ, ᱱᱚᱰᱮ ᱠᱟᱱᱟ ᱢᱮᱱᱟᱜᱼᱟ᱾ ᱟᱫᱚ ᱚᱱᱟ ᱫᱚᱵᱚᱱ ᱞᱟᱹᱭᱟ, ᱢᱟᱪᱮᱫ ᱜᱚᱢᱠᱮ ᱟᱞᱮ ᱛᱮᱫ ᱮ ᱯᱟᱲᱦᱟᱣ ᱮᱫ ᱞᱮ ᱠᱟᱱᱟ᱾ ᱱᱚᱣᱟ ᱫᱚ ᱵᱟᱝ ᱦᱩᱭᱩᱜᱼᱟ᱾ ᱩᱱ ᱫᱚ ᱠᱟᱱᱟ ᱡᱩᱫᱤ ᱵᱚᱱ ᱞᱟᱹᱭ ᱠᱷᱟᱱ ᱫᱚ ᱱᱚᱰᱮ ᱫᱚ ᱠᱟᱱᱟ᱾ ᱦᱚᱸᱜᱼᱚ ᱱᱟ ᱦᱩᱭᱱᱟ᱾ ᱱᱚᱣᱟ ᱫᱚ ᱦᱩᱭᱩᱜ ᱠᱟᱱᱟ ᱡᱤᱣᱤᱭᱟᱱ ᱨᱮᱱᱟᱜ ᱤᱧ ᱞᱟᱹᱭᱮᱫ ᱠᱟᱱᱟ᱾ ᱟᱫᱚ ᱟᱨᱦᱚᱸ ᱵᱤᱱ ᱡᱤᱣᱤᱭᱟᱱᱟᱜ ᱨᱮ ᱡᱤᱣᱤᱭᱟᱱᱟᱜ ᱠᱟᱛᱷᱟ, ᱠᱟᱱᱣᱟ ᱛᱟᱭᱚᱢ ᱨᱮ ᱚᱱᱟ ᱫᱚ ᱱᱚᱝᱠᱟ, ᱤᱛᱩᱱ ᱟᱥᱲᱟ ᱨᱮ ᱢᱟᱪᱮᱫ ᱜᱚᱢᱠᱮ ᱛᱮᱡ ᱟᱞᱮ ᱞᱮ ᱰᱚᱵᱚᱜ ᱟᱭ ᱠᱟᱱᱟ᱾ ᱢᱟᱪᱮᱫ ᱜᱚᱢᱠᱮ ᱟᱞᱮ ᱛᱮᱫ ᱞᱮ ᱰᱚᱵᱚᱜ ᱟᱭ ᱠᱟᱱᱟ᱾ ᱰᱚᱵᱚᱜ᱾ ᱦᱚᱸᱜᱼᱚᱭ ᱠᱟᱱᱟ᱾ ᱢᱟᱪᱮᱫ ᱜᱚᱢᱠᱮ ᱟᱞᱮ ᱛᱮᱫ ᱞᱮ ᱰᱚᱵᱚᱜ ᱟᱭ ᱠᱟᱱᱟ᱾ ᱜᱚᱲᱚᱢ ᱵᱩᱰᱷᱤ ᱟᱞᱮ ᱛᱮᱫ ᱮ ᱠᱩᱫᱩᱢ ᱟᱞᱮ ᱠᱟᱱᱟ᱾ ᱠᱩᱫᱩᱢ ᱟᱞᱮ ᱠᱟᱱᱟ᱾ ᱱᱚᱣᱟ ᱫᱚ ᱰᱚᱵᱚᱜ ᱟᱞᱮ ᱠᱟᱱᱟᱭ ᱵᱟ? ᱰᱚᱵᱚᱜ᱾ ᱟᱞᱮ ᱠᱟᱱᱟ᱾ ᱦᱚᱸᱜᱼᱚᱭ ᱱᱚᱣᱟ ᱠᱟᱱᱟ᱾ ᱤᱱᱟᱹ ᱛᱟᱭᱚᱢ ᱱᱚᱣᱟ ᱫᱚ ᱦᱩᱭᱩᱜ ᱠᱟᱱᱟ, ᱱᱚᱣᱟ ᱫᱚ ᱟ ᱢᱮᱱᱟᱜᱼᱟ ᱛᱚ, ᱠᱟᱱᱣᱟ ᱛᱟᱭᱚᱢ ᱨᱮ ᱟ, ᱤᱱᱟᱹ ᱛᱟᱭᱚᱢ ᱨᱮ ᱡᱚᱛᱚᱥ, ᱤᱱᱟᱹ ᱢᱩᱪᱟᱹᱫ ᱨᱮᱫᱚ ᱠᱟᱱᱟ ᱛᱟᱦᱮᱱᱟ᱾ ᱦᱚᱸᱜᱼᱚ ᱱᱟ ᱫᱚ ᱦᱩᱭᱩᱜ ᱠᱟᱱᱟ ᱪᱚᱞᱚᱛ ᱱᱤᱛᱟᱝ ᱨᱮᱱᱟᱜ᱾ ᱜᱚᱲᱚᱢ ᱵᱩᱰᱷᱤ ᱟᱞᱮ ᱛᱮᱡ ᱮ ᱠᱩᱫᱩᱢ ᱟᱞᱮ ᱠᱟᱱᱟ᱾ ᱦᱚᱸᱜᱼᱚ ᱱᱚᱝᱠᱟᱱᱟᱜ᱾ ᱱᱚᱣᱟ ᱫᱚ ᱦᱩᱭᱱᱟ ᱪᱚᱞᱚᱛ ᱱᱤᱛᱟᱝ ᱨᱮᱱᱟᱜ ᱠᱟᱛᱷᱟ ᱵᱚᱱ ᱜᱟᱞᱢᱟᱨᱟᱣ ᱠᱮᱫᱟ᱾ ᱟᱫᱚ ᱱᱚᱣᱟ ᱫᱚ ᱟᱹᱰᱤ ᱨᱚᱠᱚᱢ, ᱟᱹᱰᱤ ᱞᱮᱠᱟᱛᱤᱧ ᱢᱮᱱᱮᱫ ᱠᱟᱱᱟ, ᱡᱚᱛᱚᱥ ᱠᱚᱧ ᱢᱮᱱᱮᱫ ᱠᱟᱱᱟ, ᱡᱮᱱᱮᱫ ᱠᱚᱧ ᱢᱮᱱᱮᱫ ᱠᱟᱫᱟ᱾ ᱟᱫᱚ ᱚᱱᱟᱜᱮ ᱵᱩᱡᱽ ᱨᱮ ᱛᱤᱱᱟᱹᱜ ᱵᱚᱱ ᱟᱸᱴᱚᱜ ᱠᱟᱱᱟ, ᱚᱱᱟ ᱫᱚ ᱦᱟᱸᱜ ᱵᱟᱹᱧ ᱵᱩᱡᱽ ᱫᱟᱲᱮᱭᱟᱜ ᱠᱟᱱᱟ᱾ ᱟᱫᱚ ᱚᱱᱟ ᱞᱮᱠᱟᱛᱮ ᱟᱵᱚ ᱡᱩᱫᱤ ᱵᱚᱱ ᱢᱮᱱ ᱠᱮᱭᱟ ᱥᱮᱵᱚᱱ ᱠᱚᱢᱮᱱᱴ ᱠᱮᱭᱟ ᱠᱷᱟᱱ ᱫᱚ ᱤᱧᱤᱧ ᱵᱟᱰᱟᱭ ᱧᱟᱢ ᱠᱮᱭᱟ᱾ ᱟᱫᱚ ᱟᱨ ᱵᱟᱝᱠᱷᱟᱱ ᱚᱠᱟ ᱞᱮᱠᱟᱧ ᱢᱮᱱ ᱞᱮᱠᱷᱟᱱ ᱩᱱᱟᱹᱜ ᱟᱸᱴ ᱵᱟᱝ ᱦᱩᱭᱩᱜᱼᱟ, ᱟᱞᱜᱟᱛᱮ ᱦᱩᱭᱩᱜᱼᱟ, ᱚᱱᱠᱟ ᱞᱮᱠᱟ ᱢᱮᱱᱟᱹᱧ᱾ ᱟᱫᱚ ᱛᱮᱦᱮᱧᱟᱜ ᱜᱟᱞᱢᱟᱨᱟᱣ ᱫᱚ ᱤᱱᱠᱟᱹ ᱜᱮ᱾ ᱢᱟ ᱮᱱᱠᱷᱟᱱ ᱟᱨᱦᱚᱸ ᱫᱚᱦᱲᱟ ᱛᱮ ᱥᱟᱱᱟᱢ ᱠᱚᱴᱷᱮᱱ ᱜᱮ ᱤᱧᱟᱹᱜ ᱞᱟᱥᱟᱲᱦᱮᱫ ᱜᱚᱰ᱾